ᱮ ᱨᱮᱱᱴᱟ, ᱟᱢ ᱫᱚ ᱱᱚᱰᱮ ᱮᱠᱞᱟ ᱜᱮ ᱪᱮᱫ ᱮᱢ ᱪᱤᱠᱟᱹᱭᱮᱫᱼᱟ? ᱦᱮᱸ ᱭᱳ, ᱵᱟᱢ ᱧᱮᱧᱮᱞ ᱠᱟᱱᱟ ᱥᱮ ᱪᱮᱫ? ᱫᱩᱲᱩᱵ ᱟᱠᱟᱱᱟᱹᱧ᱾ ᱮ ᱨᱮᱱᱴᱟ, ᱥᱠᱩᱞ ᱫᱚ ᱪᱮᱫᱟᱜ ᱵᱟᱢ ᱪᱟᱞᱟᱜ ᱠᱟᱱᱟ? ᱥᱠᱩᱞ ᱨᱤᱱ ᱡᱚᱛᱚ ᱜᱟᱛᱮ ᱠᱚ ᱩᱭᱦᱟᱹᱨᱮᱫ ᱢᱮᱭᱟ᱾ ᱠᱩᱲᱤ ᱠᱚᱠᱚ ᱠᱩᱞᱤᱭᱤᱧ ᱠᱟᱱ ᱛᱟᱦᱮᱸᱫ, ᱨᱮᱱᱴᱟ ᱪᱮᱫᱟᱜ ᱥᱠᱩᱞ ᱵᱟᱭ ᱦᱤᱡᱩᱜ ᱠᱟᱱᱟ? ᱢᱟᱛᱚ, ᱟᱢ ᱫᱚᱢ ᱵᱚᱠᱟ ᱜᱮᱭᱟ ᱥᱮ ᱪᱮᱫ? ᱤᱧ ᱢᱟᱭᱟ ᱫᱤᱱ ᱠᱟᱞᱚᱢ ᱨᱮ ᱛᱷᱟᱨᱰ ᱰᱤᱵᱷᱤᱡᱚᱱ ᱛᱮ ᱢᱮᱴᱨᱤᱠ ᱤᱧ ᱯᱟᱥ ᱟᱠᱟᱫᱟ᱾ ᱟᱨ ᱥᱠᱩᱞ ᱪᱮᱫᱟᱜ ᱤᱧ ᱪᱟᱞᱟᱜᱼᱟ? ᱟᱨ ᱤᱱᱠᱟᱹ ᱛᱮᱦᱚᱸ ᱥᱮ ᱤᱧ ᱫᱚ ᱵᱟᱭ ᱯᱟᱲᱦᱟᱜ ᱥᱟᱱᱟᱧ ᱠᱟᱱᱟ᱾ ᱩᱱᱤ ᱢᱟᱥᱴᱟᱨ ᱥᱮᱭᱟ ᱢᱚᱦᱟᱭ ᱵᱚᱠᱟ ᱜᱮᱭᱟ᱾ ᱭᱟ, ᱤᱧ ᱫᱚ ᱩᱱᱟᱹᱜ ᱤᱧ ᱥᱮᱬᱟᱭᱮᱱᱟ, ᱤᱧ ᱠᱤ ᱚᱱᱟ ᱵᱮᱧᱪ ᱨᱮ ᱛᱤᱸᱜᱩ ᱠᱟᱛᱮ ᱞᱩᱛᱩᱨ ᱥᱟᱵ ᱠᱟᱛᱮ ᱤᱧ ᱫᱩᱲᱩᱵ ᱛᱤᱸᱜᱩᱱᱟ ᱟᱨ ᱥᱤᱢ ᱞᱮᱠᱟᱧ ᱩᱸᱜᱩᱫ ᱵᱟᱲᱟᱜᱼᱟ? ᱤᱧ ᱫᱚ ᱵᱟᱹᱧ ᱯᱟᱲᱦᱟᱜ ᱠᱟᱱ ᱛᱮᱜᱮ᱾ ᱨᱮᱱᱴᱟ, ᱵᱟᱲᱟᱭᱟᱢ ᱭᱟ, ᱢᱤᱫ ᱫᱤᱱ ᱢᱟᱥᱴᱚᱨᱟᱜ ᱠᱟᱛᱷᱟ ᱟᱸᱡᱚᱢ ᱠᱟᱛᱮ ᱢᱮᱫ ᱠᱷᱚᱱ ᱢᱮᱫ ᱫᱟᱜ ᱜᱮ ᱡᱚᱨᱚᱭᱮᱱᱟ᱾ ᱪᱮᱫ ᱠᱟᱛᱷᱟᱭ ᱢᱮᱛᱟᱫ ᱯᱮᱭᱟ ᱛᱟᱦᱮᱸᱫ? ᱢᱟᱥᱴᱚᱨᱮ ᱢᱮᱱᱮᱫ ᱛᱟᱦᱮᱸᱫ, ᱡᱷᱟᱲᱠᱷᱚᱸᱰ ᱫᱤᱥᱚᱢ ᱦᱚᱸ ᱯᱷᱩᱨᱜᱟᱹᱞ ᱮᱱᱟ, ᱢᱮᱱᱠᱷᱟᱱ ᱱᱚᱣᱟ ᱫᱤᱥᱚᱢ ᱨᱤᱱ ᱟᱹᱫᱤᱢ ᱠᱚᱢᱟ ᱱᱤᱛ ᱦᱚᱸ ᱛᱟᱭᱚᱢ ᱨᱮᱜᱮ ᱢᱮᱱᱟᱜ ᱵᱚᱱᱟ᱾ ᱱᱚᱝᱠᱟ ᱨᱮᱢᱟ ᱡᱷᱟᱲᱠᱷᱚᱸᱰ ᱫᱤᱥᱚᱢ ᱨᱮ ᱦᱚᱠ ᱟᱹᱭᱫᱟᱹᱨᱤ ᱪᱮᱠᱟ ᱧᱟᱢᱚᱜᱼᱟ? ᱚᱱᱟᱛᱮ ᱩᱱᱤ ᱫᱚᱭ ᱢᱮᱱ ᱮᱫᱟ, ᱟᱹᱫᱤᱢ ᱠᱚ ᱰᱷᱮᱨ ᱠᱷᱚᱱ ᱰᱷᱮᱨ ᱵᱚᱱ ᱚᱞᱚᱜ ᱢᱟ᱾ ᱮᱭᱟ, ᱚᱞ ᱯᱟᱲᱦᱟᱣ ᱢᱟ ᱟᱹᱰᱤ ᱟᱸᱴ ᱫᱚ, ᱚᱱᱟᱛᱮ ᱤᱧ ᱫᱚ ᱪᱟᱥᱵᱟᱥ ᱜᱤᱧ ᱠᱩᱥᱤᱭᱟᱜᱼᱟ᱾ 12 ᱢᱟᱥ ᱪᱟᱥ ᱢᱮ, ᱢᱚᱱ ᱠᱩᱥᱤ ᱫᱟᱬᱟᱱ ᱢᱮ᱾ ᱱᱚᱝᱠᱟ ᱨᱮᱢᱟ ᱫᱤᱠᱩ ᱠᱚᱠᱚ ᱥᱟᱥᱚᱱ ᱵᱚᱱ᱾ ᱚᱱᱟᱛᱮ ᱢᱟᱪᱮᱫᱟᱜ ᱢᱮᱱ ᱫᱚ ᱡᱩᱣᱟᱹᱱ ᱠᱚᱲᱟ ᱠᱩᱲᱤ ᱠᱚ ᱰᱷᱮᱨ ᱠᱷᱚᱱ ᱰᱷᱮᱨ ᱵᱚᱱ ᱚᱞ ᱯᱟᱲᱦᱟᱣ ᱢᱟ᱾ ᱢᱮᱱᱠᱷᱟᱱ ᱤᱧ ᱫᱚ ᱵᱟᱹᱧ ᱯᱟᱲᱦᱟᱜᱼᱟ᱾ ᱮᱭᱟ, ᱚᱞ ᱯᱟᱲᱦᱟᱣ ᱞᱮᱱᱠᱷᱟᱱ ᱟᱹᱠᱤᱞ ᱜᱮᱭᱟᱱ ᱨᱮᱱᱟᱜ ᱢᱮᱫ ᱢᱟᱨᱥᱟᱞᱚᱜᱼᱟ᱾ ᱦᱮᱸᱭᱟ, ᱤᱧ ᱫᱚ ᱵᱚᱠᱟ ᱜᱮᱢ ᱧᱟᱢ ᱠᱤᱫᱤᱧᱟ ᱥᱮ ᱪᱮᱫ? ᱤᱧᱟᱜ ᱫᱚ ᱢᱮᱫ ᱢᱟᱨᱥᱟᱞ ᱜᱮᱭᱟ, ᱥᱟᱱᱟᱢᱟᱜ ᱤᱧ ᱧᱮᱞ ᱧᱟᱢ ᱫᱟᱲᱮᱭᱟᱜ ᱠᱟᱱᱟ᱾ ᱟᱨᱦᱚᱸᱢ ᱢᱤᱛᱟᱹᱧ ᱠᱟᱱᱟ ᱢᱮᱫ ᱢᱟᱨᱥᱟᱞᱚᱜᱼᱟ, ᱤᱧᱟᱜ ᱫᱚ ᱢᱟᱨᱥᱟᱞ ᱜᱮᱭᱟ᱾ ᱮᱭᱟ, ᱟᱢ ᱡᱟᱦᱟᱸ ᱢᱮᱫ ᱢᱟᱨᱥᱟᱞᱮᱢ ᱞᱟᱹᱭᱫᱟ, ᱚᱱᱟ ᱫᱚ ᱵᱟᱝ, ᱢᱟᱱᱮ ᱚᱞ ᱯᱟᱲᱦᱟᱣ ᱮᱢ ᱥᱮᱬᱟ ᱞᱮᱠᱷᱟᱱ ᱟᱹᱠᱤᱞ ᱜᱮᱭᱟᱱ ᱨᱮᱱᱟᱜ ᱢᱮᱫ ᱢᱟᱨᱥᱟᱞᱚᱜᱼᱟ ᱟᱨ ᱧᱩᱛᱟᱹᱛ ᱰᱟᱦᱟᱨ ᱠᱷᱚᱱᱟᱜ ᱢᱟᱨᱥᱟᱞ ᱰᱟᱦᱟᱨᱮᱢ ᱩᱨᱩᱢᱟ᱾ ᱫᱩᱠ ᱥᱩᱠ, ᱵᱩᱜᱤ ᱵᱟᱹᱲᱤᱡ, ᱮᱲᱮ ᱥᱟᱹᱨᱤ ᱥᱟᱱᱟᱢᱟᱜ ᱮᱢ ᱩᱨᱩᱢ ᱠᱮᱭᱟ᱾ ᱚᱞ ᱯᱟᱲᱦᱟᱣ ᱫᱚ ᱫᱟᱨᱮ ᱰᱟᱹᱨ ᱞᱮᱠᱟᱱᱟᱜ ᱠᱟᱱᱟ, ᱢᱤᱫ ᱫᱷᱟᱣ ᱮᱢ ᱥᱟᱵ ᱞᱮᱱᱠᱷᱟᱱ ᱪᱮᱛᱟᱱ ᱥᱮᱫ ᱮᱢ ᱨᱟᱠᱟᱵ ᱫᱟᱲᱮᱭᱟᱜᱼᱟ, ᱢᱮᱱᱫᱚ ᱟᱹᱰᱤ ᱢᱟᱨᱟᱝ ᱦᱚᱲᱮᱢ ᱵᱮᱱᱟᱜᱼᱟ ᱟᱨ ᱟᱵᱚᱣᱟᱜ ᱦᱚᱠ ᱟᱹᱭᱫᱟᱹᱨᱤ ᱦᱚᱸᱵᱚ ᱦᱟᱛᱟᱣ ᱫᱟᱲᱮᱭᱟᱜᱼᱟ᱾ ᱟᱨ ᱪᱟᱹᱠᱨᱤ ᱠᱚᱢ ᱧᱟᱢ ᱞᱮᱠᱷᱟᱱ ᱱᱟᱯᱟᱭ ᱱᱟᱯᱟᱭ ᱚᱲᱟᱜ ᱨᱤᱱ ᱪᱚᱨᱚᱠ ᱪᱚᱨᱚᱠ ᱠᱩᱲᱤ ᱦᱚᱸᱠᱚ ᱧᱟᱢᱚᱜᱼᱟ᱾ ᱭᱟ ᱮ ᱨᱟᱢᱩ, ᱱᱚᱣᱟ ᱫᱚ ᱪᱮᱫ ᱥᱟᱹᱨᱤ ᱠᱟᱛᱷᱟᱢ ᱞᱟᱹᱭ ᱫᱟ ᱥᱮ ᱪᱮᱫ? ᱭᱟ, ᱚᱞ ᱯᱟᱲᱦᱟᱣ ᱨᱮᱱᱟᱜ ᱩᱱᱟᱹᱜ ᱫᱟᱲᱮ? ᱦᱳᱭ ᱨᱮᱱᱴᱟ, ᱱᱚᱣᱟ ᱫᱚ ᱥᱟᱹᱨᱤ ᱜᱮ᱾ ᱚᱞ ᱯᱟᱲᱦᱟᱣ ᱨᱮᱱᱟᱜ ᱫᱟᱲᱮ ᱛᱮ ᱥᱟᱱᱟᱢᱟᱜ ᱮᱢ ᱪᱤᱠᱟᱹ ᱫᱟᱲᱮᱭᱟᱜᱼᱟ᱾ ᱭᱟ ᱨᱟᱢᱩ, ᱟᱢ ᱫᱚ ᱥᱟᱹᱨᱤ ᱠᱟᱛᱷᱟ ᱜᱮᱢ ᱞᱟᱹᱭ ᱟᱠᱟᱫᱟ᱾ ᱤᱧ ᱦᱚᱸ ᱤᱥᱠᱩᱞ ᱛᱮ ᱤᱫᱤᱭᱤᱧ ᱢᱮ ᱟᱨ ᱥᱟᱶ ᱥᱟᱶ ᱞᱟᱝ ᱚᱞᱚᱜᱼᱟ᱾ ᱴᱷᱤᱠ ᱜᱮᱭᱟ ᱨᱮᱱᱴᱟ, ᱛᱚᱵᱮ ᱥᱟᱶ ᱥᱟᱶ ᱞᱟᱝ ᱚᱞᱚᱜᱼᱟ᱾ ᱡᱚᱦᱟᱨ ᱜᱮ ᱥᱟᱱᱟᱢ ᱜᱟᱛᱮ ᱠᱚ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱞᱟᱛᱟᱨ ᱨᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱟᱨ ᱡᱩᱫᱤ ᱯᱮ ᱠᱩᱥᱤᱭᱟᱫᱟ, ᱮᱱᱠᱷᱟᱱ ᱱᱚᱣᱟ ᱵᱷᱤᱰᱤᱭᱳ ᱞᱟᱭᱤᱠ ᱛᱟᱵᱚᱱ ᱯᱮ ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨᱦᱚᱸ ᱱᱟᱣᱟ ᱱᱟᱣᱟ ᱵᱷᱤᱰᱤᱭᱳ ᱠᱚ ᱧᱟᱢ ᱞᱟᱹᱜᱤᱫ ᱛᱮ ᱱᱚᱣᱟ ᱤᱭᱩᱴᱩᱵᱽ ᱪᱮᱱᱮᱞ RLS Lakhindar subscribe ᱛᱟᱵᱚᱱ ᱯᱮ᱾ ᱢᱟ ᱛᱚᱵᱮ ᱡᱚᱦᱟᱨ ᱜᱮ᱾